ᱫᱟᱸᱥᱟᱭ ᱵᱚᱸᱜᱟ ᱨᱮᱭᱟᱜ ᱡᱟᱦᱟᱸ ᱠᱚ ᱱᱟᱜᱟᱢ ᱥᱮ ᱠᱟᱹᱦᱱᱤ ᱠᱟᱱᱟ, ᱱᱚᱣᱟ ᱫᱚ ᱟᱹᱰᱤ ᱟᱭᱢᱟ ᱦᱚᱲ ᱟᱭᱢᱟ ᱞᱮᱠᱟ ᱠᱚ ᱞᱟᱹᱭᱮᱫ ᱠᱟᱱᱟ, ᱥᱮ ᱢᱤᱫ ᱠᱟᱛᱷᱟ ᱛᱮ ᱢᱮᱱ ᱜᱟᱱᱚᱜᱼᱟ, ᱟᱭᱢᱟ ᱦᱚᱲᱟᱜ ᱞᱟᱹᱭ ᱞᱮᱠᱟᱛᱮ ᱵᱟᱝ ᱡᱩᱛᱩᱜ᱾ ᱪᱮᱫ ᱞᱮᱠᱟ ᱠᱚ ᱮᱦᱚᱵᱟ? ᱠᱟᱛᱷᱟᱭ ᱜᱩᱨᱩ ᱚᱲᱟᱜ ᱠᱚ ᱪᱟᱞᱟᱜᱼᱟ᱾ ᱜᱩᱨᱩ ᱚᱲᱟᱜ ᱥᱮᱱ ᱠᱟᱛᱮ ᱠᱚ ᱢᱮᱛᱟᱭᱟ, "ᱛᱟᱦᱞᱮ ᱜᱩᱨᱩ ᱵᱟᱵᱟ, ᱟᱞᱮ ᱛᱚ ᱱᱚᱝᱠᱟ ᱞᱮ ᱢᱮᱱ ᱦᱚᱪᱚᱭᱮᱫᱟ, ᱫᱟᱸᱥᱟᱭ ᱛᱷᱚᱲᱟ ᱪᱮᱞᱟ ᱠᱚᱲᱟ ᱞᱮ ᱦᱮᱡ ᱮᱱᱟ, ᱟᱞᱮ ᱞᱮ ᱪᱮᱞᱟ ᱞᱮ ᱵᱮᱱᱟᱜᱼᱟ, ᱢᱚᱱᱮ ᱠᱚᱨᱮ ᱠᱤᱪᱷᱩ ᱪᱮᱫ ᱞᱟᱹᱜᱤᱫ᱾" ᱪᱮᱫ ᱞᱮᱠᱟ ᱪᱮᱫ ᱞᱟᱹᱜᱤᱫ? ᱠᱤᱪᱷᱩ ᱱᱚᱝᱠᱟ ᱠᱚ ᱢᱮᱱᱟ ᱟᱵᱚ ᱦᱚᱲ ᱥᱟᱥᱛᱚᱨ ᱨᱮ, ᱟᱦᱟ ᱚᱝ, ᱛᱟᱨᱯᱚᱨᱮ ᱚᱱᱮᱠ ᱵᱮᱯᱟᱨ ᱛᱟᱦᱮᱱ ᱛᱟᱵᱚᱱᱟ ᱟᱭᱢᱟ ᱨᱚᱠᱚᱢᱟᱜ, ᱟᱦᱟ ᱚᱝ ᱠᱚ, ᱠᱤᱪᱷᱩ ᱥᱤᱠᱚᱲ ᱵᱤᱠᱚᱲ ᱪᱮᱫ ᱨᱮᱱᱟᱜ ᱟᱵᱚ ᱦᱚᱲᱟᱜ ᱫᱚ᱾ ᱟᱫᱚ ᱚᱸᱰᱮ ᱠᱷᱚᱡ ᱥᱩᱱᱩᱢ ᱥᱤᱸᱫᱩᱨ ᱯᱷᱮᱰ ᱠᱟᱛᱮ ᱟᱫᱚ ᱜᱩᱨᱩ ᱟᱠᱷᱲᱟ ᱨᱮ ᱫᱩᱲᱩᱵ ᱠᱚ ᱫᱷᱩᱨᱟᱹᱜᱼᱟ᱾ ᱜᱩᱨᱩ ᱟᱠᱷᱲᱟ ᱨᱮ ᱫᱩᱲᱩᱵ ᱠᱟᱛᱮ ᱠᱚ ᱪᱮᱫᱟ ᱟᱦᱟ ᱚᱝ ᱠᱚ, ᱢᱩᱪᱟᱹᱫ ᱨᱮᱫᱚ ᱠᱚ ᱮᱱᱮᱡ ᱥᱮᱨᱮᱧᱟ, ᱟᱠᱷᱲᱟ ᱠᱚ ᱠᱷᱩᱞᱟᱹᱣ ᱠᱚ, ᱟᱠᱷᱲᱟ ᱛᱚᱞ ᱠᱚ, ᱚᱱᱟ ᱠᱚᱠᱚ ᱪᱮᱫᱟ᱾ ᱟᱪᱪᱷᱟ, ᱢᱩᱪᱟᱹᱫ ᱨᱮᱫᱚ ᱚᱱᱠᱟ ᱠᱚ ᱮᱱᱮᱡ ᱥᱮᱨᱮᱧᱟ ᱡᱮ ᱜᱩᱨᱩ ᱠᱚ ᱚᱬᱦᱮᱭᱮᱭᱟ, ᱠᱟᱹᱢᱨᱩ ᱜᱩᱨᱩ ᱠᱚ ᱚᱬᱦᱮᱭᱮᱭᱟ, ᱠᱟᱹᱢᱨᱩ ᱪᱮᱞᱟ ᱦᱚᱸᱠᱚ ᱚᱬᱦᱮ ᱠᱚᱣᱟ᱾ ᱟᱪᱪᱷᱟ, ᱤᱱᱠᱟ ᱤᱱᱟᱹᱜ ᱫᱤᱱ ᱨᱮᱜᱮ ᱤᱱᱠᱟ ᱪᱮᱫ ᱪᱮᱫ ᱛᱮ ᱢᱤᱫᱴᱮᱡ ᱥᱚᱢᱚᱭ ᱱᱤᱨᱫᱤᱥᱴᱚ ᱢᱮᱱᱟᱜᱼᱟ᱾ ᱡᱮᱢᱚᱱ ᱦᱚᱲ ᱦᱤᱥᱟᱹᱵ ᱛᱮᱫᱚ ᱠᱚ ᱢᱮᱱᱟ ᱴᱷᱟᱹᱠᱨᱟᱹᱱ ᱮᱨᱟ ᱡᱮᱫᱤᱱᱮ ᱵᱚᱞᱚᱜᱼᱟ, ᱵᱮᱞ ᱵᱚᱨᱚᱱ ᱦᱩᱭᱩᱜᱼᱟ, ᱮᱱ ᱦᱤᱞᱳᱜ ᱜᱮ ᱫᱟᱸᱥᱟᱭ ᱠᱚᱲᱟ ᱠᱚ ᱵᱮᱞ ᱵᱚᱨᱚᱱᱚᱜᱼᱟ᱾ ᱵᱮᱞ ᱵᱚᱨᱚᱱ ᱠᱟᱛᱮ ᱵᱟᱨᱦᱮ ᱨᱮ ᱯᱩᱡᱟᱹ ᱵᱟᱲᱟ ᱠᱟᱛᱮ ᱴᱚᱞᱟ ᱠᱚ ᱵᱚᱞᱚᱱᱟ, ᱢᱟᱹᱡᱷᱤ ᱛᱷᱟᱱ ᱨᱮ ᱮᱱᱮᱡ ᱟᱫᱮᱨᱚᱜᱼᱟ ᱠᱚ ᱜᱩᱨᱩ ᱟᱠᱷᱲᱟ ᱛᱮ᱾ ᱮᱱ ᱦᱤᱞᱳᱜ ᱫᱚ ᱟᱫᱚ ᱵᱚᱸᱜᱟ ᱵᱩᱨᱩ ᱠᱚ ᱫᱟᱹᱱᱦᱟᱹᱣ ᱠᱚᱣᱟ, ᱡᱮ ᱜᱩᱨᱩ ᱵᱟᱵᱟ ᱠᱚ ᱢᱮᱛᱟᱭᱟ ᱡᱮ, "ᱵᱚᱸᱜᱟ ᱵᱩᱨᱩ ᱛᱮᱦᱮᱧ ᱫᱚᱞᱮ ᱫᱟᱹᱱᱦᱟᱹᱣ ᱠᱚᱣᱟ, ᱚᱠᱚᱭᱴᱟᱜ ᱵᱚᱸᱜᱟᱭ ᱦᱤᱡᱩᱜᱼᱟ ᱵᱟᱭ ᱦᱤᱡᱩᱜᱼᱟ᱾" ᱵᱮᱥ, ᱮᱱ ᱦᱤᱞᱳᱜ ᱫᱚᱠᱚ ᱫᱟᱹᱱᱦᱟᱹᱣ ᱠᱮᱫ ᱠᱚᱣᱟ, ᱫᱚᱥᱟᱨ ᱦᱤᱞᱳᱜ ᱠᱷᱚᱡ ᱵᱟᱨᱦᱮ ᱠᱚ ᱩᱰᱩᱝᱚᱜᱼᱟ᱾ ᱴᱚᱞᱟ ᱨᱮᱠᱚ ᱡᱟᱜᱟᱣᱟ, ᱴᱚᱞᱟ ᱨᱮᱠᱚ ᱮᱱᱮᱡ ᱟᱹᱪᱩᱨᱚᱜᱼᱟ, ᱯᱨᱚᱛᱮᱠ ᱚᱲᱟᱜ, ᱯᱨᱚᱛᱮᱠ ᱚᱲᱟᱜ ᱮᱱᱮᱡ ᱟᱹᱪᱩᱨ ᱠᱟᱛᱮ ᱫᱚᱥᱟᱨ ᱦᱤᱞᱳᱜ ᱠᱷᱚᱡ ᱫᱚ ᱫᱤᱥᱚᱢ ᱠᱚ ᱫᱟᱬᱟᱱᱟ᱾ ᱫᱤᱥᱚᱢ ᱠᱚ ᱫᱟᱬᱟ ᱟᱹᱜᱩᱭᱟ ᱠᱚ, ᱫᱚᱦᱚ ᱡᱟᱣᱨᱟᱭᱟ, ᱡᱟᱭᱦᱳᱠ, ᱢᱤᱫ ᱫᱤᱱ ᱚᱱᱠᱟ ᱜᱮᱠᱚ ᱯᱷᱤᱥᱴᱤᱜᱼᱟ᱾ ᱟᱨ ᱮᱱᱟᱱᱟᱜ ᱫᱟᱸᱥᱟᱭ ᱟᱨ ᱱᱤᱛᱚᱜ ᱡᱟᱦᱟᱸ ᱠᱚ ᱫᱟᱸᱥᱟᱭ ᱧᱮᱞᱚᱜ ᱠᱟᱱᱟ, ᱱᱚᱣᱟ ᱨᱮ ᱛᱤᱱᱟᱹᱜ ᱜᱟᱱ ᱵᱷᱮᱜᱟᱨ ᱧᱮᱞᱚᱜ ᱠᱟᱱᱟ? ᱠᱷᱩᱵ ᱮᱠᱴᱩ ᱫᱚ ᱵᱟᱝ, ᱚᱱᱟ ᱫᱚ ᱥᱟᱵᱷᱟᱵᱤᱠ ᱮᱠᱴᱩ ᱦᱟᱱᱛᱮ ᱱᱟᱛᱮᱜᱼᱟ, ᱠᱤᱱᱛᱩ ᱚᱱᱮᱠᱴᱟ ᱫᱚ ᱵᱟᱝ ᱦᱟᱱᱛᱮ ᱱᱟᱛᱮᱜ ᱠᱟᱱᱟ ᱠᱷᱩᱵ ᱟᱭᱢᱟ ᱫᱚ᱾ ᱱᱮᱛᱟᱨ ᱫᱚ ᱡᱚᱛᱚᱣᱟᱜ ᱜᱮ ᱟᱫᱷᱩᱱᱤᱠ ᱡᱮᱴᱟ ᱦᱮᱡ ᱟᱠᱟᱱ, ᱚᱱᱟ ᱟᱫᱷᱩᱱᱤᱠ ᱠᱚ ᱵᱮᱵᱚᱦᱟᱨ ᱮᱫᱟ, ᱠᱤᱱᱛᱩ ᱢᱟᱨᱮᱭᱟᱜ ᱡᱮᱴᱟ ᱠᱟᱱᱟ, ᱮᱠᱪᱩᱭᱮᱞᱤ ᱚᱱᱟ ᱛᱮᱫᱚ ᱵᱟᱠᱚ ᱵᱮᱵᱚᱦᱟᱨ ᱮᱫᱟ᱾ ᱛᱟᱦᱞᱮ ᱱᱚᱣᱟ ᱛᱤᱱᱟᱹᱜ ᱜᱟᱱ ᱡᱚᱛᱷᱟᱛᱟ ᱥᱮ ᱱᱚᱣᱟ ᱛᱮ ᱛᱤᱱᱟᱹᱜ ᱜᱟᱱ ᱥᱚᱢᱟᱡᱮ ᱦᱟᱛᱟᱣᱮᱫ ᱠᱟᱱᱟ? ᱱᱚᱣᱟ ᱫᱚ ᱥᱚᱢᱟᱡᱮ ᱵᱟᱹᱲᱤᱡ ᱮᱫᱟ᱾ ᱛᱟᱦᱞᱮ ᱠᱷᱟᱱ ᱢᱮᱱ ᱜᱟᱱᱚᱜᱼᱟ ᱡᱮ ᱱᱚᱜᱼᱚᱭ ᱰᱟᱦᱟᱨ ᱠᱚᱨᱮ ᱡᱟᱦᱟᱸᱭ ᱫᱟᱸᱥᱟᱭ ᱠᱚ ᱮᱱᱮᱡ ᱠᱟᱱᱟ, ᱱᱚᱣᱟ ᱫᱚ ᱮᱠᱟᱞ ᱜᱮ ᱵᱟᱝ ᱴᱷᱤᱠ ᱛᱟᱵᱚᱱᱟ, ᱱᱚᱣᱟ ᱛᱮ ᱥᱚᱢᱟᱡᱮ ᱵᱟᱹᱲᱤᱡ ᱮᱫ ᱠᱟᱱᱟ᱾ ᱚᱱᱟ ᱫᱚ ᱵᱟᱝ ᱠᱟᱱ ᱛᱟᱵᱚᱱᱟ, ᱚᱸᱰᱮ ᱫᱚ ᱪᱟᱞᱟᱜ ᱨᱮᱱᱟᱜ ᱩᱪᱤᱛ ᱫᱚ ᱟᱵᱚᱣᱟᱜ᱾ ᱢᱮᱱᱠᱷᱟᱱ ᱟᱵᱚ ᱫᱚ, ᱟᱵᱚᱣᱟᱜ ᱠᱟᱱᱟ ᱡᱮᱴᱟ, ᱡᱮ ᱴᱚᱞᱟ ᱴᱚᱞᱟ ᱫᱟᱬᱟᱱ ᱨᱮᱱᱟᱜ, ᱟᱹᱰᱤ ᱥᱮᱫᱟᱭ ᱠᱷᱚᱱ ᱡᱮᱴᱟ ᱦᱟᱲᱟᱢ ᱠᱚᱠᱚ ᱟᱹᱜᱩ ᱟᱠᱟᱫᱟ, ᱴᱚᱞᱟ ᱴᱚᱞᱟ ᱫᱟᱬᱟᱱ ᱨᱮᱱᱟᱜ, ᱚᱱᱟ ᱠᱟᱱ ᱛᱟᱵᱚᱱᱟ ᱟᱹᱰᱤ ᱥᱮᱫᱟᱭᱟᱜ ᱥᱚᱢᱟᱡᱽ᱾ ᱟᱪᱪᱷᱟ, ᱢᱤᱫᱴᱟᱝ ᱚᱱᱠᱟᱱ ᱫᱟᱸᱥᱟᱭ ᱥᱮᱨᱮᱧ ᱡᱟᱦᱟᱸᱴᱟᱜ ᱜᱮ ᱢᱤᱫᱴᱟᱝ ᱥᱮᱨᱮᱧ ᱚᱱᱠᱟ ᱫᱤᱥᱟᱹ ᱢᱮᱱᱟᱜᱼᱟ ᱠᱷᱟᱴᱚ ᱢᱟᱪᱷᱟᱛᱮ? ᱟᱭᱢᱟ ᱨᱚᱠᱚᱢ ᱥᱮᱨᱮᱧ ᱛᱚ, ᱟᱭᱢᱟ ᱨᱚᱠᱚᱢ ᱚᱬᱦᱮ᱾ ᱛᱟᱦᱞᱮ ᱮᱛᱚᱦᱚᱵ ᱨᱮᱱᱟᱜ ᱜᱮ ᱡᱮᱢᱚᱱ ᱢᱮᱱᱚᱜᱚᱜᱼᱟ, ᱚᱱᱟᱜᱤᱧ ᱢᱮᱱᱟ, ᱮᱛᱚᱦᱚᱵ ᱠᱷᱚᱡ ᱡᱮᱴᱟ ᱠᱚ ᱚᱠᱚᱭ ᱠᱚᱠᱚ ᱟᱠᱷᱲᱟ ᱞᱮᱫᱟ, ᱚᱠᱚᱭ ᱠᱚ ᱯᱤᱲ ᱠᱚ ᱵᱮᱱᱟᱣ ᱞᱮᱫᱟ᱾ ᱛᱚᱠᱚᱭ ᱜᱩᱨᱩ ᱦᱚ ᱜᱨᱩᱦᱚᱭ ᱯᱤᱲ ᱞᱮᱫᱟ ᱨᱮ, ᱜᱨᱩᱦᱚᱭ ᱯᱤᱲ ᱞᱮᱫᱟ ᱨᱮ᱾ ᱦᱟᱨᱮ ᱦᱟᱨᱮ ᱛᱚᱠᱚᱭ ᱪᱮᱞᱟ ᱦᱚ ᱪᱮᱞᱟ ᱢᱟᱭ ᱟᱠᱷᱲᱟ ᱞᱮᱫᱟ ᱨᱮ, ᱪᱮᱞᱟ ᱢᱟᱭ ᱟᱠᱷᱲᱟ ᱞᱮᱫᱟ ᱨᱮ᱾ ᱠᱟᱢᱨᱩ ᱜᱩᱨᱩ ᱦᱚ ᱜᱨᱩᱦᱚᱭ ᱯᱤᱲ ᱞᱮᱫᱟ ᱨᱮ, ᱜᱨᱩᱦᱚᱭ ᱯᱤᱲ ᱞᱮᱫᱟ ᱨᱮ᱾ ᱦᱟᱨᱮ ᱦᱟᱨᱮ ᱠᱟᱢᱨᱩ ᱪᱮᱞᱟ ᱦᱚ ᱪᱮᱞᱟ ᱦᱚᱭ ᱟᱠᱷᱲᱟ ᱞᱮᱫᱟ ᱨᱮ, ᱪᱮᱞᱟ ᱢᱟᱭ ᱟᱠᱷᱲᱟ ᱞᱮᱫᱟ ᱨᱮ᱾ ᱪᱤᱛᱤ ᱞᱟᱹᱜᱤᱱ ᱦᱚ ᱜᱨᱩᱦᱚᱭ ᱨᱮ, ᱜᱩᱨᱩ ᱦᱚᱭ ᱯᱤᱲ ᱞᱮᱫᱟ ᱨᱮ᱾ ᱦᱟᱨᱮ ᱦᱟᱨᱮ ᱪᱮᱫ ᱞᱟᱹᱜᱤᱫ ᱦᱳ ᱪᱮᱞᱟ ᱢᱟᱭ ᱟᱠᱷᱲᱟ ᱞᱮᱫᱟ ᱨᱮ, ᱪᱮᱞᱟ ᱢᱟᱭ ᱟᱠᱷᱲᱟ ᱞᱮᱫᱟ ᱨᱮ᱾ ᱫᱮᱥ ᱫᱟᱬᱟᱱ ᱞᱟᱹᱜᱤᱫ ᱜᱩᱨᱩ ᱦᱚᱭ ᱯᱤᱲ ᱞᱮᱫᱟ ᱨᱮ, ᱜᱩᱨᱩ ᱦᱚᱭ ᱯᱤᱲ ᱞᱮᱫᱟ ᱨᱮ᱾ ᱦᱟᱨᱮ ᱦᱟᱨᱮ ᱫᱤᱥᱚᱢ ᱥᱟᱶᱟᱭ ᱞᱟᱹᱜᱤᱫ ᱪᱮᱞᱟ ᱢᱟᱭ ᱟᱠᱷᱲᱟ ᱞᱮᱫᱟ ᱨᱮ, ᱪᱮᱞᱟ ᱢᱟᱭ ᱟᱠᱷᱲᱟ ᱞᱮᱫᱟ ᱨᱮ᱾ ᱫᱮᱥ ᱨᱮᱫᱚ ᱦᱳ ᱜᱩᱨᱩ ᱦᱳ ᱪᱤᱱᱤ ᱠᱚ ᱧᱟᱢᱚᱜ ᱫᱚ, ᱜᱩᱨᱩ ᱦᱳ ᱪᱤᱱᱤ ᱠᱚ ᱧᱟᱢᱚᱜ ᱫᱚ᱾ ᱫᱤᱥᱚᱢ ᱨᱮᱫᱚ ᱦᱳ ᱪᱮᱞᱟ ᱢᱟ ᱪᱤᱱᱤ ᱠᱚ ᱵᱟᱦᱮᱨᱚᱜ, ᱪᱮᱞᱟ ᱢᱟ ᱪᱤᱱᱤ ᱠᱚ ᱵᱟᱦᱮᱨᱚᱜ᱾ ᱫᱮᱥ ᱨᱮᱫᱚ ᱦᱳ ᱜᱩᱨᱩ ᱦᱳ ᱥᱩᱱᱩᱢᱮ ᱥᱤᱸᱫᱩᱨ ᱫᱚ, ᱜᱩᱨᱩ ᱦᱳ ᱥᱩᱱᱩᱢᱮ ᱥᱤᱸᱫᱩᱨ ᱫᱚ᱾ ᱦᱟᱨᱮ ᱦᱟᱨᱮ ᱫᱤᱥᱚᱢ ᱨᱮᱫᱚ ᱦᱳ ᱪᱮᱞᱟ ᱢᱟ ᱟᱭᱱᱚᱢ ᱠᱟᱡᱟᱨ ᱫᱚ, ᱪᱮᱞᱟ ᱢᱟ ᱟᱭᱱᱚᱢ ᱠᱟᱡᱟᱨ ᱫᱚ᱾ ᱪᱤᱠᱟᱹᱭᱟ ᱯᱮ ᱦᱳ ᱜᱩᱨᱩ ᱦᱳ ᱥᱩᱱᱩᱢᱮ ᱥᱤᱸᱫᱩᱨ ᱫᱚ, ᱜᱩᱨᱩ ᱦᱳ ᱥᱩᱱᱩᱢᱮ ᱥᱤᱸᱫᱩᱨ ᱫᱚ᱾ ᱦᱟᱨᱮ ᱦᱟᱨᱮ ᱪᱤᱠᱟᱹᱭᱟ ᱯᱮ ᱦᱳ ᱪᱮᱞᱟ ᱢᱟ ᱟᱭᱱᱚᱢ ᱠᱟᱡᱟᱨ ᱫᱚ, ᱪᱮᱞᱟ ᱢᱟ ᱟᱭᱱᱚᱢ ᱠᱟᱡᱟᱨ ᱫᱚ᱾ ᱴᱷᱤᱠᱟᱹ ᱜᱟᱞᱮ ᱦᱳ ᱜᱩᱨᱩ ᱦᱳ ᱥᱩᱱᱩᱢᱮ ᱥᱤᱸᱫᱩᱨ ᱫᱚ, ᱜᱩᱨᱩ ᱦᱳ ᱥᱩᱱᱩᱢᱮ ᱥᱤᱸᱫᱩᱨ ᱫᱚ᱾ ᱦᱟᱨᱮ ᱦᱟᱨᱮ ᱠᱟᱡᱟᱨ ᱟᱞᱮ ᱦᱳ ᱪᱮᱞᱟ ᱢᱟ ᱟᱭᱱᱚᱢ ᱠᱟᱡᱟᱨ ᱫᱚ, ᱪᱮᱞᱟ ᱢᱟ ᱟᱭᱱᱚᱢ ᱠᱟᱡᱟᱨ ᱫᱚ᱾ ᱟᱹᱰᱤ ᱢᱚᱡᱽ ᱥᱮᱨᱮᱧ ᱢᱟ᱾ ᱢᱮᱱᱠᱷᱟᱱ ᱱᱚᱣᱟ ᱥᱟᱶ ᱥᱚᱸᱜᱮ ᱛᱮ ᱟᱨ ᱢᱤᱫᱴᱟᱝ ᱡᱤᱱᱤᱥ ᱡᱟᱦᱟᱸ ᱠᱚᱛᱮᱠ ᱡᱟᱭᱜᱟ ᱫᱚ ᱫᱟᱸᱥᱟᱭ ᱠᱚ ᱫᱟᱬᱟᱱᱟ, ᱟᱨᱦᱚᱸ ᱠᱚᱛᱮᱠ ᱡᱟᱭᱜᱟ ᱫᱚ ᱵᱷᱩᱣᱟᱹᱝ ᱠᱚ ᱫᱟᱬᱟᱱᱟ᱾ ᱟᱫᱚ ᱱᱚᱜᱼᱚ ᱱᱚᱣᱟ ᱵᱷᱩᱣᱟᱹᱝ ᱫᱚ ᱟᱨᱦᱚᱸ ᱪᱮᱫ ᱞᱮᱠᱟ? ᱟᱪᱪᱷᱟ, ᱠᱚᱛᱮᱠ ᱡᱟᱭᱜᱟ ᱫᱟᱸᱥᱟᱭ ᱠᱚ ᱫᱟᱬᱟᱱᱟ, ᱚᱱᱟ ᱥᱚᱸᱜᱮᱡ ᱛᱮ ᱵᱷᱩᱣᱟᱹᱝ ᱦᱚᱸᱠᱚ ᱫᱟᱬᱟᱱᱟ᱾ ᱱᱚᱣᱟ ᱫᱚ ᱢᱤᱫ ᱜᱮᱭᱟ, ᱠᱟᱨᱚᱱ ᱫᱟᱸᱥᱟᱭ ᱦᱚᱸᱭ ᱮᱱᱮᱡ ᱠᱟᱱᱟ, ᱚᱱᱟ ᱛᱟᱭᱚᱢ ᱨᱮ ᱩᱱᱤ ᱦᱚᱸᱭ ᱵᱷᱩᱣᱟᱹᱝ ᱮᱫᱟ, ᱦᱚᱭᱛᱳ ᱟᱭᱢᱟ ᱨᱚᱠᱚᱢ ᱠᱚ ᱥᱟᱡᱟᱣ ᱫᱟᱲᱮᱭᱟᱜᱼᱟ᱾ ᱱᱚᱣᱟ ᱫᱚ ᱟᱠᱚ ᱠᱟᱱ ᱜᱮᱭᱟ ᱠᱚ᱾ ᱱᱚᱜᱼᱚᱭ ᱡᱮ ᱫᱟᱸᱥᱟᱭ ᱚᱠᱛᱮ ᱨᱮ ᱟᱭᱢᱟ ᱦᱚᱲ ᱚᱱᱟ ᱵᱷᱚᱨ ᱠᱚ ᱧᱟᱢᱟ ᱟᱨ ᱨᱩᱢᱩᱜ ᱟᱠᱚ᱾ ᱱᱤᱛ ᱠᱟᱛᱮ ᱧᱮᱞᱚᱜᱚᱜ ᱠᱟᱱᱟ, ᱟᱹᱰᱤ ᱟᱭᱢᱟ ᱡᱟᱭᱜᱟ ᱨᱮᱜᱮ ᱫᱟᱸᱥᱟᱭ ᱫᱚ ᱟᱫ ᱪᱟᱵᱟᱜ ᱠᱟᱱᱟ᱾ ᱟᱨ ᱚᱱᱟ ᱨᱮᱭᱟᱜ ᱡᱟᱦᱟᱸ ᱯᱟᱹᱛᱭᱟᱹᱣ ᱢᱮᱱᱟᱜ ᱛᱟᱵᱚᱱᱟ, ᱵᱚᱸᱜᱟ ᱵᱩᱨᱩ ᱨᱮ ᱡᱟᱦᱟᱸ ᱯᱟᱹᱛᱭᱟᱹᱣ ᱢᱮᱱᱟᱜ ᱛᱟᱵᱚᱱᱟ, ᱚᱱᱟ ᱵᱚᱸᱜᱟ ᱵᱩᱨᱩ ᱨᱮ ᱯᱟᱹᱛᱭᱟᱹᱣ ᱦᱚᱸ ᱵᱟᱹᱭ ᱵᱟᱹᱭ ᱛᱮ ᱟᱫᱚᱜ ᱠᱟᱱ ᱛᱟᱵᱚᱱᱟ᱾ ᱛᱟᱦᱚᱞᱮ ᱠᱷᱟᱱ ᱟᱵᱚ ᱚᱠᱟ ᱞᱮᱠᱟᱨᱮ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱵᱚᱱ ᱫᱚᱦᱚ ᱫᱟᱲᱮᱭᱟᱜᱼᱟ, ᱥᱮ ᱚᱱᱟ ᱢᱚᱱᱮ ᱵᱚᱱ ᱠᱮᱴᱮᱡ ᱫᱟᱲᱮᱭᱟᱜᱼᱟ ᱡᱮ ᱦᱮᱸ ᱵᱟᱝ, ᱟᱞᱮᱨᱮᱱ ᱵᱚᱸᱜᱟ ᱠᱚᱣᱟᱜ ᱫᱟᱲᱮ ᱦᱚᱸ ᱢᱮᱱᱟᱜᱼᱟ, ᱱᱚᱣᱟ ᱚᱠᱟ ᱞᱮᱠᱟᱨᱮ ᱟᱵᱚ ᱵᱚᱱ ᱪᱮᱠᱟ ᱫᱟᱲᱮᱭᱟᱜᱼᱟ? ᱟᱪᱪᱷᱟ, ᱱᱚᱣᱟ ᱫᱚ ᱦᱩᱭᱩᱜ ᱠᱟᱱᱟ, ᱡᱮᱢᱚᱱ ᱟᱹᱰᱤ ᱥᱮᱫᱟᱭ ᱦᱟᱲᱟᱢ ᱠᱚᱣᱟᱜ ᱢᱤᱫ ᱢᱚᱱ ᱛᱟᱦᱮᱸ ᱠᱟᱱᱟ, ᱪᱮᱞᱟ ᱠᱚᱲᱟᱣᱟᱜ ᱦᱚᱸ ᱢᱤᱫ ᱢᱚᱱ ᱛᱟᱦᱮᱸ ᱠᱟᱱᱟ᱾ ᱢᱮᱱᱠᱷᱟᱱ ᱱᱚᱜᱼᱚᱭ ᱡᱮ ᱟᱵᱚ ᱢᱤᱫ ᱥᱚᱯᱛᱟ ᱞᱟᱦᱟ ᱠᱷᱚᱡ ᱥᱮ 15 ᱫᱤᱱ ᱞᱟᱦᱟ ᱠᱷᱚᱡ ᱠᱚ ᱫᱩᱲᱩᱵ ᱠᱟᱱ ᱛᱟᱦᱮᱸᱜᱼᱟ, ᱢᱤᱫ ᱪᱟᱸᱫᱚ ᱞᱟᱦᱟ ᱠᱷᱚᱡ ᱠᱚ ᱫᱩᱲᱩᱵ ᱠᱟᱱ ᱛᱟᱦᱮᱸᱜᱼᱟ, ᱚᱱᱟ ᱦᱤᱥᱟᱹᱵ ᱛᱮ ᱜᱩᱨᱩ ᱵᱟᱵᱟ ᱚᱱᱟ ᱥᱤᱨᱤ ᱧᱮᱞ ᱞᱟᱹᱜᱤᱫ ᱛᱮ ᱟᱭᱢᱟ ᱫᱚᱢᱮ ᱪᱷᱟᱹᱴᱭᱟᱹᱨᱮᱫ ᱠᱚ ᱛᱟᱦᱮᱸᱫ ᱪᱮᱞᱟ ᱠᱚᱲᱟ᱾ ᱪᱷᱟᱹᱴᱭᱟᱹᱨᱮᱫ ᱠᱚ ᱛᱟᱦᱮᱸᱜᱼᱟ, ᱞᱟᱦᱟ ᱠᱷᱚᱡ ᱵᱚᱸᱜᱟᱭ ᱦᱚᱦᱚ ᱦᱚᱪᱚ ᱠᱚᱣᱟ, ᱞᱟᱦᱟ ᱠᱷᱚᱡ ᱚᱠᱚᱭ ᱠᱚᱣᱟᱜ ᱦᱚᱲᱢᱚ ᱨᱮ ᱵᱚᱸᱜᱟᱭ ᱫᱮᱡᱚᱜᱼᱟ, ᱚᱱᱟ ᱠᱚᱦᱚᱸ ᱠᱚ ᱧᱮᱞ ᱦᱚᱪᱚᱭᱮᱫ ᱠᱚ ᱛᱟᱦᱮᱸᱜᱼᱟ, ᱚᱠᱚᱭᱟᱜ ᱥᱤᱨᱤ ᱦᱮᱱᱟᱜᱼᱟ ᱥᱮ ᱵᱟᱝ᱾ ᱦᱮᱸ, ᱛᱚᱵᱮ ᱱᱮᱛᱟᱨ ᱠᱟᱛᱮᱫ ᱱᱤᱭᱟᱹ ᱡᱩᱜᱽ ᱨᱮ ᱵᱚᱞᱮ ᱧᱮᱞᱮᱫ ᱠᱚᱣᱟ, ᱠᱚᱲᱟ ᱠᱚᱣᱟᱜ ᱦᱚᱸ ᱠᱳᱱᱳ ᱨᱟᱹᱥᱠᱟᱹ ᱵᱟᱹᱱᱩᱜᱼᱟ, ᱮᱵᱚᱝ ᱵᱚᱸᱜᱟ ᱵᱩᱨᱩ ᱦᱚᱸ ᱮᱱᱛᱮᱫ ᱚᱱᱠᱟ ᱛᱮᱫᱚᱭ ᱪᱟᱞᱟᱜᱼᱟ? ᱮᱠᱴᱩ ᱠᱷᱟᱱᱤᱠ ᱥᱟᱯᱷᱟ ᱥᱟᱹᱯᱷᱤ ᱦᱚᱸ ᱛᱟᱦᱮᱱ ᱫᱚᱨᱠᱟᱨ ᱠᱟᱱᱟ, ᱮᱠᱴᱩ ᱠᱷᱟᱱᱤᱠ ᱟᱜᱽᱨᱚᱦᱚ ᱫᱚᱨᱠᱟᱨ ᱠᱟᱱᱟ ᱡᱮ ᱵᱟᱝ ᱭᱟ ᱟᱫᱚᱜ ᱠᱟᱱ ᱛᱟᱵᱚᱱᱟ ᱱᱚᱣᱟ ᱵᱤᱥᱚᱭ, ᱫᱮᱞᱟ ᱜᱩᱨᱩ ᱵᱟᱵᱟ ᱴᱷᱮᱡ ᱵᱚ ᱪᱟᱞᱟᱜᱼᱟ, ᱫᱮᱞᱟ ᱵᱚ ᱯᱩᱡᱟᱹ ᱦᱚᱪᱚᱭᱮᱭᱟ, ᱫᱮᱞᱟ ᱟᱵᱚ ᱵᱚ ᱫᱚᱦᱚᱭᱟ ᱱᱚᱣᱟ ᱡᱤᱱᱤᱥ, ᱱᱚᱝᱠᱟ ᱞᱮᱠᱟ ᱥᱮᱫᱟᱭ ᱠᱚᱣᱟᱜ ᱡᱤᱱᱤᱥ᱾ ᱛᱚ ᱚᱱᱟ ᱡᱤᱱᱤᱥ ᱵᱟᱝ ᱠᱷᱟᱹᱛᱤᱨ ᱛᱮᱜᱮ ᱱᱮᱛᱟᱨ ᱫᱚ ᱱᱚᱣᱟ ᱵᱚᱸᱜᱟ ᱵᱩᱨᱩ ᱵᱟᱹᱱᱩᱜ ᱠᱚᱣᱟ, ᱠᱤᱱᱛᱩ ᱜᱩᱨᱩ ᱵᱟᱵᱟ ᱴᱷᱮᱡ ᱜᱮ ᱦᱮᱱᱟᱜ ᱠᱚᱣᱟ᱾ ᱩᱱᱠᱩ ᱠᱚᱲᱟ ᱠᱚᱠᱚ ᱦᱤᱡᱩᱜᱼᱟ, ᱛᱚᱵᱮ ᱛᱚ ᱚᱱᱟ ᱡᱤᱱᱤᱥ ᱫᱚ ᱠᱚ ᱧᱟᱢᱟ, ᱚᱱᱟᱛᱮ ᱵᱟᱠᱚ ᱧᱟᱢ ᱮᱫᱟ᱾ ᱛᱟᱦᱚᱞᱮ ᱠᱷᱟᱱ ᱱᱤᱛᱚᱜ ᱟᱵᱚ ᱚᱠᱟᱴᱟᱜ ᱦᱚᱨ ᱵᱚᱱ ᱟᱯᱱᱟᱨ ᱞᱮᱠᱷᱟᱱ ᱟᱵᱚᱨᱮᱱ ᱵᱚᱸᱜᱟ ᱵᱩᱨᱩ ᱠᱚᱵᱚᱱ ᱠᱩᱥᱤ ᱦᱚᱪᱚ ᱫᱟᱲᱮᱭᱟᱠᱚᱣᱟ, ᱥᱮ ᱞᱟᱦᱟᱛᱮ ᱡᱟᱦᱟᱸ ᱞᱮᱠᱟ ᱟᱸᱜᱟ ᱯᱩᱡᱟᱹ ᱛᱟᱦᱮᱸ ᱠᱟᱱᱟ ᱚᱱᱠᱟ ᱟᱵᱚ ᱵᱚᱱ ᱦᱮᱡ ᱫᱟᱲᱮᱭᱟᱜᱼᱟ? ᱛᱚᱵᱮ ᱱᱤᱛᱚᱜ ᱤᱧ ᱢᱮᱱ ᱛᱟᱵᱚᱱᱟ, ᱦᱚᱭᱛᱳ ᱥᱚᱛᱛᱤᱜ ᱠᱟᱱᱟ ᱥᱮ ᱵᱟᱝ ᱥᱚᱛᱛᱤᱜᱼᱟ, ᱛᱚᱵᱮ ᱤᱧ ᱫᱚᱧ ᱢᱮᱱᱫᱟ, ᱟᱹᱰᱤ ᱫᱤᱱ ᱜᱩᱨᱩ ᱵᱟᱵᱟ, ᱟᱹᱰᱤ ᱫᱤᱱ ᱥᱮᱫᱟᱭ ᱦᱟᱲᱟᱢ ᱠᱚ ᱡᱮᱴᱟ ᱠᱚ ᱢᱮᱱ ᱞᱮᱫᱟ, ᱚᱱᱟ ᱦᱚᱨ ᱜᱮᱵᱚ ᱯᱟᱸᱡᱟ ᱞᱮᱠᱷᱟᱱ ᱴᱷᱤᱠᱚᱜᱼᱟ᱾ ᱛᱟᱦᱚᱞᱮ ᱡᱚᱛᱚ ᱵᱚᱸᱜᱟ ᱵᱩᱨᱩ ᱜᱮ ᱴᱷᱤᱠ ᱠᱚ ᱛᱟᱦᱮᱱᱟ᱾ ᱱᱮᱛᱟᱨ ᱠᱟᱛᱮ ᱱᱚᱣᱟ ᱦᱚᱸ ᱧᱮᱞᱚᱜ ᱠᱟᱱᱟ, ᱵᱚᱸᱜᱟ ᱵᱩᱨᱩ ᱚᱠᱛᱮ ᱨᱮ, ᱵᱤᱥᱮᱥ ᱠᱚᱨᱮ ᱡᱟᱦᱮᱨ ᱜᱟᱲ ᱨᱮ ᱛᱤᱱ ᱨᱮᱵᱚᱱ ᱵᱚᱸᱜᱟ ᱵᱩᱨᱩᱜ ᱠᱟᱱᱟ, ᱩᱱ ᱚᱠᱛᱮ ᱨᱮᱦᱚᱸ ᱟᱹᱰᱤ ᱠᱚᱢ ᱠᱚ ᱡᱟᱨᱣᱟᱜ ᱠᱟᱱᱟ᱾ ᱱᱚᱣᱟ ᱫᱚ ᱮᱱᱛᱮᱫ ᱮᱴᱟᱜ ᱡᱟᱭᱜᱟ, ᱮᱴᱟᱜ ᱨᱚᱠᱚᱢ ᱵᱚᱞᱚᱜ ᱠᱟᱱᱟ᱾ ᱱᱚᱣᱟ ᱵᱚᱞᱚ ᱠᱚᱨᱛᱮ ᱜᱮ, ᱫᱚᱢᱚᱱ ᱠᱚᱨᱛᱮ ᱜᱮᱞᱮ, ᱛᱟᱦᱞᱮ ᱮᱠᱪᱩᱭᱮᱞᱤ ᱟᱵᱚ ᱴᱚᱞᱟ ᱯᱟᱲᱟ ᱨᱮ ᱵᱚᱞᱛᱮ ᱜᱮᱞᱮ ᱫᱚ ᱢᱟᱹᱡᱷᱤ ᱦᱟᱲᱟᱢ ᱜᱮᱛᱚ᱾ ᱢᱟᱹᱡᱷᱤ ᱦᱟᱲᱟᱢ ᱡᱩᱫᱤ ᱚᱱᱟ ᱛᱟᱞᱟᱨᱮ ᱨᱟᱡᱽᱱᱤᱛᱤ ᱟᱫᱮᱨ ᱠᱷᱟᱡ, ᱛᱟᱦᱞᱮ ᱫᱚ ᱛᱷᱚᱲᱟ ᱫᱚ ᱰᱟᱢᱟᱰᱳᱞᱚᱜ ᱜᱮᱭᱟ, ᱰᱟᱢᱟᱰᱳᱞᱚᱜ ᱜᱮᱭᱟ, ᱚᱱᱟ ᱴᱷᱤᱠ ᱢᱚᱛᱚ ᱵᱟᱝ ᱪᱟᱞᱟᱜᱼᱟ᱾ ᱚᱱᱟ ᱤᱭᱟᱹ ᱛᱮᱜᱮ ᱮᱠᱷᱚᱱ ᱟᱭᱢᱟ ᱨᱚᱠᱚᱢ ᱵᱚ ᱛᱟᱭᱚᱢ ᱟᱠᱟᱱᱟ ᱮᱵᱚᱝ ᱵᱚ ᱛᱟᱭᱚᱢᱚᱜ ᱠᱟᱱᱟ᱾ ᱟᱹᱰᱤ ᱥᱮᱫᱟᱭ ᱞᱮᱠᱟ ᱡᱮ ᱦᱟᱲᱟᱢ ᱠᱚᱠᱚ ᱫᱚᱦᱚ ᱞᱮᱫᱟ, ᱩᱱᱠᱩ ᱫᱚ ᱚᱱᱟ ᱠᱚᱫᱚ ᱵᱟᱠᱚ ᱟᱫᱮᱨᱮᱫ ᱛᱟᱦᱮᱸᱫ᱾ ᱟᱵᱚ ᱦᱚᱸᱠᱚ ᱞᱟᱹᱭ ᱟᱠᱟᱣᱟᱫ ᱵᱚᱱᱟ, ᱱᱚᱣᱟ ᱛᱟᱞᱟᱨᱮ ᱡᱮᱱᱚ ᱱᱚᱣᱟ ᱡᱤᱱᱤᱥ ᱠᱚ ᱟᱞᱚᱯᱮ ᱟᱫᱮᱨᱟ, ᱵᱟᱝᱠᱷᱟᱡ ᱱᱚᱣᱟ ᱯᱩᱡᱟᱹ ᱠᱚ ᱡᱮᱴᱟ ᱠᱚ ᱟᱵᱚᱣᱟᱜ ᱦᱚᱲᱟᱜ ᱥᱟᱶᱛᱟᱞᱟᱜ ᱡᱮᱴᱟ ᱠᱟᱱᱟ, ᱱᱚᱣᱟ ᱥᱟᱱᱟᱢ ᱵᱟᱹᱲᱤᱡ ᱪᱟᱵᱟᱜᱼᱟ᱾ ᱟᱫᱚ ᱚᱱᱟ ᱤᱭᱟᱹᱛᱮ ᱟᱵᱚ ᱵᱚ ᱢᱮᱱ ᱜᱮᱭᱟ, ᱴᱚᱞᱟ ᱨᱮᱱ ᱢᱟᱹᱡᱷᱤ ᱦᱚᱸᱵᱚ ᱢᱮᱛᱟᱭ ᱜᱮᱭᱟ ᱡᱮ ᱱᱚᱣᱟ ᱫᱚ ᱵᱟᱝ, ᱱᱚᱣᱟ ᱫᱚ ᱚᱱᱟ ᱨᱮᱱᱟᱜ ᱡᱟᱭᱜᱟ ᱟᱞᱟᱫᱟ ᱦᱮᱱᱟᱜᱼᱟ, ᱟᱞᱟᱫᱟ ᱨᱮᱜᱮ ᱵᱚ ᱫᱚᱦᱚᱭᱟ, ᱟᱨ ᱱᱚᱣᱟ ᱡᱟᱭᱜᱟ ᱟᱞᱟᱫᱟ ᱦᱮᱱᱟᱜᱼᱟ, ᱟᱞᱟᱫᱟ ᱨᱮᱜᱮ ᱵᱚ ᱫᱚᱦᱚᱭᱟ᱾ ᱟᱫᱚ ᱛᱷᱚᱲᱟ ᱜᱟᱱ ᱠᱟᱹᱴᱤᱡ ᱪᱩᱞᱩᱝ ᱱᱚᱜᱼᱚ ᱱᱚᱰᱮ ᱮᱴᱠᱮᱴᱚᱬᱮ ᱦᱮᱱᱟᱜ ᱛᱟᱵᱚᱱᱟ᱾ ᱟᱵᱚ ᱫᱚ ᱛᱷᱚᱲᱟ ᱜᱟᱱ ᱦᱟᱺᱰᱤ ᱵᱚ ᱧᱩᱭᱟ, ᱩᱱ ᱥᱚᱢᱚᱭ ᱚᱱᱟ ᱨᱚᱲ ᱨᱟᱠᱟᱵ ᱤᱭᱟᱹᱛᱮ ᱠᱤᱪᱷᱩ ᱠᱤᱪᱷᱩ ᱦᱚᱲ ᱫᱚ ᱟᱥᱠᱮᱛᱚᱜᱼᱟ ᱠᱚ᱾ ᱚᱱᱟ ᱤᱭᱟᱹᱛᱮ ᱟᱨᱦᱚᱸ ᱰᱷᱮᱨ ᱫᱚ ᱱᱚᱣᱟ ᱠᱚ ᱠᱟᱞᱪᱟᱨ ᱟᱹᱰᱤ ᱟᱸᱴ ᱠᱚᱢᱮᱱ ᱛᱟᱵᱚᱱᱟ᱾ ᱟᱫᱚ ᱱᱚᱣᱟ ᱨᱟᱠᱟᱵ ᱠᱷᱟᱹᱛᱤᱨ ᱛᱮ ᱛᱟᱦᱞᱮ ᱟᱨᱦᱚᱸ ᱱᱚᱝᱠᱟ ᱜᱮ ᱨᱟᱠᱟᱵ ᱦᱩᱭᱩᱜ ᱛᱟᱵᱚᱱᱟ ᱡᱮ ᱥᱮᱫᱟᱭ ᱞᱮᱠᱟ ᱚᱨ ᱟᱹᱜᱩ ᱦᱩᱭᱩᱜ ᱛᱟᱵᱚᱱᱟ, ᱡᱮ ᱩᱱᱤ ᱢᱟᱹᱡᱷᱤ ᱦᱟᱲᱟᱢ ᱫᱤᱭᱮ ᱜᱮ ᱱᱚᱣᱟ ᱚᱨ ᱨᱟᱠᱟᱵ ᱟᱹᱜᱩ ᱦᱩᱭᱩᱜᱼᱟ, ᱡᱮ ᱟᱢ ᱱᱚᱣᱟ ᱡᱤᱱᱤᱥ ᱱᱚᱣᱟ ᱡᱟᱭᱜᱟ ᱨᱮ ᱟᱞᱚᱢ ᱟᱫᱮᱨᱟ, ᱩᱱᱤ ᱢᱮᱱ ᱠᱟᱛᱮᱫ ᱜᱮ ᱱᱚᱣᱟ ᱥᱮᱫᱟᱭᱟᱜ ᱵᱚ ᱨᱟᱠᱟᱵ ᱟᱹᱜᱩᱭᱟ᱾ ᱛᱟᱦᱞᱮ ᱠᱷᱟᱱ ᱢᱤᱫ ᱠᱟᱛᱷᱟ ᱛᱮ ᱢᱮᱱ ᱜᱟᱱᱚᱜᱼᱟ, ᱟᱛᱳ ᱢᱚᱬᱮ ᱦᱚᱲ ᱡᱩᱫᱤ ᱠᱮᱴᱮᱡ ᱠᱚ ᱛᱟᱦᱮᱱᱟ, ᱡᱚᱛᱚᱣᱟᱜ ᱟᱛᱳ ᱨᱮᱭᱟᱜ ᱡᱟᱦᱟᱸ ᱫᱷᱚᱨᱚᱢ ᱠᱚᱨᱚᱢ ᱥᱮ ᱨᱟᱹᱭᱨᱤᱛ ᱥᱮ ᱟᱪᱟᱨ ᱵᱮᱵᱚᱦᱟᱨ ᱠᱚ ᱢᱮᱱᱟᱜᱼᱟ, ᱡᱚᱛᱚ ᱠᱮᱴᱮᱡ ᱛᱟᱦᱮᱱᱟ᱾ ᱡᱚᱛᱚ ᱠᱮᱴᱮᱡ ᱛᱟᱦᱮᱱᱟ᱾ ᱟᱹᱰᱤ ᱟᱹᱰᱤ ᱥᱟᱨᱦᱟᱣ, ᱠᱷᱟᱴᱚ ᱢᱟᱪᱷᱟᱛᱮ ᱡᱟᱦᱟᱸ ᱫᱚ ᱟᱢᱮᱢ ᱵᱟᱲᱟᱭ ᱛᱟᱵᱚᱱᱟ, ᱚᱱᱟ ᱞᱮᱠᱟᱛᱮ ᱟᱢᱮᱢ ᱵᱟᱲᱟᱭ ᱦᱚᱪᱚ ᱠᱮᱫ ᱵᱚᱱᱟ᱾ ᱥᱟᱹᱨᱤᱜᱮ ᱫᱟᱸᱥᱟᱭ ᱤᱫᱤ ᱠᱟᱛᱮ ᱫᱚ ᱮᱠᱟᱞ ᱜᱮ ᱵᱟᱝ ᱡᱩᱨᱤᱜᱼᱟ ᱠᱟᱛᱷᱟ᱾ ᱟᱭᱢᱟ ᱦᱚᱲ ᱟᱭᱢᱟ ᱞᱮᱠᱟ ᱠᱚ ᱨᱚᱲᱟ, ᱢᱮᱱᱠᱷᱟᱱ ᱟᱢ ᱡᱟᱦᱟᱸ ᱛᱤᱱᱟᱹᱜ ᱮᱢ ᱵᱟᱲᱟᱭ ᱟᱹᱜᱩ ᱟᱠᱟᱫ ᱥᱮ ᱡᱟᱦᱟᱸ ᱞᱮᱠᱟᱢ ᱢᱟᱱᱟᱣ ᱵᱟᱛᱟᱣ ᱟᱹᱜᱩ ᱟᱠᱟᱫ, ᱚᱱᱟᱢ ᱞᱟᱹᱭ ᱥᱚᱫᱚᱨᱟᱫ ᱵᱚᱱ ᱛᱮ ᱥᱟᱹᱨᱤᱜᱮ ᱟᱹᱰᱤ ᱟᱹᱰᱤ ᱥᱟᱨᱦᱟᱣ᱾ ᱦᱮᱸ, ᱡᱚᱦᱟᱨ ᱜᱮ᱾